ᱡᱚᱦᱟᱨ ᱜᱮ ᱜᱟᱛᱮ ᱠᱚ, ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱫᱮᱞᱟ ᱵᱚᱱ ᱛᱚᱵᱮ ᱡᱤᱠᱮ ᱠᱟᱣᱩᱱᱴᱰᱟᱣᱩᱱ ᱵᱚᱱ ᱮᱦᱚᱵ ᱞᱮᱜᱮ᱾ 1 ᱱᱚᱢᱵᱚᱨ ᱠᱩᱠᱞᱤ, ᱡᱷᱟᱲᱠᱷᱚᱸᱰ ᱨᱮ ᱛᱤᱱᱟᱹᱜ ᱯᱨᱚᱠᱟᱨ ᱡᱚᱱᱡᱟᱛᱤ ᱢᱮᱱᱟᱜ ᱠᱚᱣᱟ? ᱚᱯᱥᱮᱱ ᱮ 32 ᱯᱨᱚᱠᱟᱨ, ᱵᱤ 28 ᱯᱨᱚᱠᱟᱨ, ᱥᱤ 23 ᱯᱨᱚᱠᱟᱨ, ᱰᱤ 21 ᱯᱨᱚᱠᱟᱨ᱾ ᱛᱮᱞᱟ ᱚᱯᱥᱮᱱ ᱮ 32 ᱯᱨᱚᱠᱟᱨ᱾ 2 ᱱᱚᱢᱵᱚᱨ ᱠᱩᱠᱞᱤ, ᱡᱷᱟᱲᱠᱷᱚᱸᱰ ᱨᱮ ᱪᱤᱞᱤ ᱡᱚᱱᱡᱟᱛᱤ ᱰᱷᱮᱨ ᱢᱮᱱᱟᱜ ᱠᱚᱣᱟ? ᱚᱯᱥᱮᱱ ᱮ ᱥᱟᱱᱛᱷᱟᱞ, ᱵᱤ ᱢᱩᱱᱰᱟ, ᱥᱤ ᱦᱳ, ᱰᱤ ᱩᱨᱟᱸᱣ᱾ ᱛᱮᱞᱟ ᱚᱯᱥᱮᱱ ᱮ ᱥᱟᱱᱛᱷᱟᱞ᱾ 3 ᱱᱚᱢᱵᱚᱨ ᱠᱩᱠᱞᱤ, ᱥᱟᱱᱛᱷᱟᱞ ᱛᱤᱱᱟᱹᱜ ᱯᱟᱹᱨᱤᱥ ᱨᱮᱠᱚ ᱦᱟᱹᱴᱤᱧ ᱟᱠᱟᱱᱟ? ᱚᱯᱥᱮᱱ ᱮ 14 ᱯᱟᱹᱨᱤᱥ, ᱵᱤ ᱯᱟᱸᱪ ᱯᱟᱹᱨᱤᱥ, ᱥᱤ 12 ᱯᱟᱹᱨᱤᱥ, ᱰᱤ ᱥᱟᱛ ᱯᱟᱹᱨᱤᱥ᱾ ᱛᱮᱞᱟ ᱚᱯᱥᱮᱱ ᱥᱤ 12 ᱯᱟᱹᱨᱤᱥ᱾ 4 ᱱᱚᱢᱵᱚᱨ ᱠᱩᱠᱞᱤ, ᱥᱟᱱᱛᱷᱟᱞ ᱠᱚᱣᱟᱜ ᱵᱷᱟᱥᱟ ᱫᱚ ᱪᱮᱫ ᱠᱟᱱᱟ? ᱚᱯᱥᱮᱱ ᱮ ᱦᱤᱱᱫᱤ, ᱵᱤ ᱵᱟᱝᱞᱟ, ᱥᱤ ᱥᱟᱱᱛᱷᱟᱞᱤ, ᱰᱤ ᱢᱩᱱᱰᱟᱨᱤ᱾ ᱛᱮᱞᱟ ᱚᱯᱥᱮᱱ ᱥᱤ ᱥᱟᱱᱛᱷᱟᱞᱤ᱾ 5 ᱱᱚᱢᱵᱚᱨ ᱠᱩᱠᱞᱤ, ᱥᱟᱱᱛᱷᱟᱞ ᱵᱷᱟᱥᱟ ᱨᱮᱱᱟᱜ ᱞᱤᱯᱤ ᱫᱚ ᱪᱮᱫ ᱠᱟᱱᱟ? ᱚᱯᱥᱮᱱ ᱮ ᱚᱞ ᱪᱤᱠᱤ, ᱵᱤ ᱫᱮᱣᱱᱟᱜᱽᱨᱤ, ᱥᱤ ᱥᱚᱝᱥᱠᱨᱤᱛ, ᱰᱤ ᱯᱟᱞᱤ᱾ ᱛᱮᱞᱟ ᱚᱯᱥᱮᱱ ᱮ ᱚᱞ ᱪᱤᱠᱤ᱾ 6 ᱱᱚᱢᱵᱚᱨ ᱠᱩᱠᱞᱤ, ᱥᱟᱱᱛᱷᱟᱞ ᱡᱚᱱᱡᱟᱛᱤ ᱨᱮ ᱥᱟᱠᱪᱷᱚᱨᱛᱟ ᱫᱚᱨ ᱛᱤᱱᱟᱹᱜ ᱢᱮᱱᱟᱜᱼᱟ? ᱚᱯᱥᱮᱱ ᱮ 10.40 ᱯᱨᱚᱛᱤᱥᱚᱛ, ᱵᱤ 12.55 ᱯᱨᱚᱛᱤᱥᱚᱛ, C 20%, D 40%᱾ ᱛᱮᱞᱟ ᱚᱯᱥᱮᱱ B 12.55%᱾ 7 ᱱᱚᱢᱵᱚᱨ ᱠᱩᱠᱞᱤ, ᱡᱷᱟᱨᱠᱷᱚᱸᱰ ᱯᱚᱱᱚᱛ ᱛᱤᱥ ᱥᱛᱷᱟᱯᱚᱱᱟ ᱦᱩᱭ ᱟᱠᱟᱱᱟ? ᱚᱯᱥᱮᱱ A 11 November 2000, B 15 November 2000, C 20 November 2000, D 29 November 2000᱾ ᱛᱮᱞᱟ ᱚᱯᱥᱮᱱ B 15 November 2000᱾ 8 ᱱᱚᱢᱵᱚᱨ ᱠᱩᱠᱞᱤ, ᱡᱷᱟᱨᱠᱷᱚᱸᱰ ᱯᱚᱱᱚᱛ ᱨᱮᱱᱟᱜ ᱨᱟᱡᱽᱜᱟᱲ ᱚᱠᱟᱨᱮ ᱢᱮᱱᱟᱜᱼᱟ? ᱚᱯᱥᱮᱱ A Ranchi, B Dumka, C Chaibasa, D Jamshedpur. ᱛᱮᱞᱟ ᱚᱯᱥᱮᱱ A Ranchi. 9 ᱱᱚᱢᱵᱚᱨ ᱠᱩᱠᱞᱤ, ᱡᱷᱟᱨᱠᱷᱚᱸᱰ ᱯᱚᱱᱚᱛ ᱨᱮ ᱛᱤᱱᱟᱹᱜ ᱜᱚᱴᱟᱝ ᱡᱤᱞᱟ ᱢᱮᱱᱟᱜᱼᱟ? ᱚᱯᱥᱮᱱ A 18 ᱜᱚᱴᱟᱝ, B 20 ᱜᱚᱴᱟᱝ, C 24 ᱜᱚᱴᱟᱝ, D 30 ᱜᱚᱴᱟᱝ᱾ ᱛᱮᱞᱟ ᱚᱯᱥᱮᱱ C 24 ᱜᱚᱴᱟᱝ᱾ 10 ᱱᱚᱢᱵᱚᱨ ᱠᱩᱠᱞᱤ, ᱡᱷᱟᱨᱠᱷᱚᱸᱰ ᱯᱚᱱᱚᱛ ᱨᱮ ᱛᱤᱱᱟᱹᱜ ᱜᱚᱴᱟᱝ ᱯᱚᱨᱢᱚᱱᱰᱚᱞ ᱢᱮᱱᱟᱜᱼᱟ? ᱚᱯᱥᱮᱱ A ᱛᱤᱱ ᱜᱚᱴᱟᱝ, B ᱯᱟᱸᱪ ᱜᱚᱴᱟᱝ, C ᱥᱟᱛ ᱜᱚᱴᱟᱝ, D 12 ᱜᱚᱴᱟᱝ᱾ ᱛᱮᱞᱟ ᱚᱯᱥᱮᱱ B ᱯᱟᱸᱪ ᱜᱚᱴᱟᱝ᱾ 11 ᱱᱚᱢᱵᱚᱨ ᱠᱩᱠᱞᱤ, ᱡᱷᱟᱨᱠᱷᱚᱸᱰ ᱯᱚᱱᱚᱛ ᱨᱮ ᱛᱤᱱᱟᱹᱜ ᱜᱚᱴᱟᱝ ᱚᱱᱩᱢᱚᱱᱰᱚᱞ ᱢᱮᱱᱟᱜᱼᱟ? ᱚᱯᱥᱮᱱ A 19 ᱜᱚᱴᱟᱝ, B 25 ᱜᱚᱴᱟᱝ, C 28 ᱜᱚᱴᱟᱝ, D 41 ᱜᱚᱴᱟᱝ᱾ ᱛᱮᱞᱟ ᱚᱯᱥᱮᱱ D 41 ᱜᱚᱴᱟᱝ᱾ 12 ᱱᱚᱢᱵᱚᱨ ᱠᱩᱠᱞᱤ, ᱡᱷᱟᱨᱠᱷᱚᱸᱰ ᱯᱚᱱᱚᱛ ᱨᱮ ᱛᱤᱱᱟᱹᱜ ᱜᱚᱴᱟᱝ ᱯᱨᱚᱠᱷᱚᱸᱰ ᱢᱮᱱᱟᱜᱼᱟ? ᱚᱯᱥᱮᱱ A 260 ᱜᱚᱴᱟᱝ, B 250 ᱜᱚᱴᱟᱝ, C 280 ᱜᱚᱴᱟᱝ, D 410᱾ ᱛᱮᱞᱟ ᱚᱯᱥᱮᱱ A 260 ᱜᱚᱴᱟᱝ᱾ 13 ᱱᱚᱢᱵᱚᱨ ᱠᱩᱠᱞᱤ, ᱡᱷᱟᱨᱠᱷᱚᱸᱰ ᱯᱚᱱᱚᱛ ᱨᱮ ᱛᱤᱱᱟᱹᱜ ᱜᱚᱴᱟᱝ ᱵᱤᱫᱷᱟᱱ ᱥᱚᱵᱷᱟ ᱥᱤᱴ ᱢᱮᱱᱟᱜᱼᱟ? ᱚᱯᱥᱮᱱ A 51 ᱜᱚᱴᱟᱝ, B 61 ᱜᱚᱴᱟᱝ, C 81 ᱜᱚᱴᱟᱝ, D 41 ᱜᱚᱴᱟᱝ᱾ ᱛᱮᱞᱟ ᱚᱯᱥᱮᱱ C 81 ᱜᱚᱴᱟᱝ᱾ 14 ᱱᱚᱢᱵᱚᱨ ᱠᱩᱠᱞᱤ, ᱡᱷᱟᱨᱠᱷᱚᱸᱰ ᱯᱚᱱᱚᱛ ᱨᱮ ᱛᱤᱱᱟᱹᱜ ᱜᱚᱴᱟᱝ ᱞᱳᱠ ᱥᱚᱵᱷᱟ ᱥᱤᱴ ᱢᱮᱱᱟᱜᱼᱟ? ᱚᱯᱥᱮᱱ A ᱯᱟᱸᱪ ᱜᱚᱴᱟᱝ, B ᱱᱚ ᱜᱚᱴᱟᱝ, C 12 ᱜᱚᱴᱟᱝ, D 14 ᱜᱚᱴᱟᱝ᱾ ᱛᱮᱞᱟ ᱚᱯᱥᱮᱱ D 14 ᱜᱚᱴᱟᱝ᱾ 15 ᱱᱚᱢᱵᱚᱨ ᱠᱩᱠᱞᱤ, ᱡᱷᱟᱨᱠᱷᱚᱸᱰ ᱯᱚᱱᱚᱛ ᱨᱮ ᱛᱤᱱᱟᱹᱜ ᱜᱚᱴᱟᱝ ᱨᱟᱡᱽ ᱥᱚᱵᱷᱟ ᱥᱤᱴ ᱢᱮᱱᱟᱜᱼᱟ? ᱚᱯᱥᱮᱱ A ᱯᱟᱸᱪ ᱜᱚᱴᱟᱝ, B ᱱᱚ ᱜᱚᱴᱟᱝ, C ᱪᱷᱚ ᱜᱚᱴᱟᱝ, D ᱥᱟᱛ ᱜᱚᱴᱟᱝ᱾ ᱛᱮᱞᱟ ᱚᱯᱥᱮᱱ C ᱪᱷᱚ ᱜᱚᱴᱟᱝ᱾ 16 ᱱᱚᱢᱵᱚᱨ ᱠᱩᱠᱞᱤ, ᱡᱷᱟᱨᱠᱷᱚᱸᱰ ᱵᱤᱫᱷᱟᱱ ᱥᱚᱵᱷᱟ ᱨᱮ ST seat ᱛᱤᱱᱟᱹᱜ ᱜᱚᱴᱟᱝ ᱢᱮᱱᱟᱜᱼᱟ? ᱚᱯᱥᱮᱱ A 18 ᱜᱚᱴᱟᱝ, B 24 ᱜᱚᱴᱟᱝ, C 28 ᱜᱚᱴᱟᱝ, D 27 ᱜᱚᱴᱟᱝ᱾ ᱛᱮᱞᱟ ᱚᱯᱥᱮᱱ C 28 ᱜᱚᱴᱟᱝ᱾ 17 ᱱᱚᱢᱵᱚᱨ ᱠᱩᱠᱞᱤ, ᱡᱷᱟᱨᱠᱷᱚᱸᱰ ᱞᱳᱠ ᱥᱚᱵᱷᱟ ᱨᱮ ST seat ᱛᱤᱱᱟᱹᱜ ᱜᱚᱴᱟᱝ ᱢᱮᱱᱟᱜᱼᱟ? ᱚᱯᱥᱮᱱ A ᱟᱴ ᱜᱚᱴᱟᱝ, B ᱪᱟᱨ ᱜᱚᱴᱟᱝ, C ᱯᱟᱸᱪ ᱜᱚᱴᱟᱝ, D ᱥᱟᱛ ᱜᱚᱴᱟᱝ᱾ ᱛᱮᱞᱟ ᱚᱯᱥᱮᱱ C ᱯᱟᱸᱪ ᱜᱚᱴᱟᱝ᱾ 18 ᱱᱚᱢᱵᱚᱨ ᱠᱩᱠᱞᱤ, ᱡᱷᱟᱨᱠᱷᱚᱸᱰ ᱨᱮ ᱥᱟᱠᱪᱷᱚᱨᱛᱟ ᱫᱚᱨ ᱛᱤᱱᱟᱹᱜ ᱢᱮᱱᱟᱜᱼᱟ? ᱚᱯᱥᱮᱱ ᱮ 40.56 ᱯᱨᱚᱛᱤᱥᱚᱛ, ᱵᱤ 45.12 ᱯᱨᱚᱛᱤᱥᱚᱛ, ᱥᱤ 66.45 ᱯᱨᱚᱛᱤᱥᱚᱛ, ᱰᱤ 67.63 ᱯᱨᱚᱛᱤᱥᱚᱛ᱾ ᱛᱮᱞᱟ ᱚᱯᱥᱮᱱ ᱰᱤ 67.63 ᱯᱨᱚᱛᱤᱥᱚᱛ᱾ 19 ᱱᱚᱢᱵᱚᱨ ᱠᱩᱠᱞᱤ, ᱡᱷᱟᱨᱠᱷᱚᱸᱰ ᱯᱚᱱᱚᱛ ᱨᱮ ᱨᱟᱡᱽ ᱵᱷᱟᱥᱟ ᱫᱚ ᱪᱮᱫ ᱠᱟᱱᱟ? ᱚᱯᱥᱮᱱ ᱮ ᱦᱤᱱᱫᱤ, ᱵᱤ ᱵᱟᱝᱞᱟ, ᱥᱤ ᱩᱲᱫᱩ, ᱰᱤ ᱥᱟᱱᱛᱷᱟᱞᱤ᱾ ᱛᱮᱞᱟ ᱚᱯᱥᱮᱱ ᱮ ᱦᱤᱱᱫᱤ᱾ 20 ᱱᱚᱢᱵᱚᱨ ᱠᱩᱠᱞᱤ, ᱡᱷᱟᱨᱠᱷᱚᱸᱰ ᱯᱚᱱᱚᱛ ᱨᱮ ᱫᱚᱥᱟᱨ ᱨᱟᱡᱽ ᱵᱷᱟᱥᱟ ᱫᱚ ᱪᱮᱫ ᱠᱟᱱᱟ? ᱚᱯᱥᱮᱱ ᱮ ᱥᱟᱱᱛᱷᱟᱞᱤ, ᱵᱤ ᱢᱩᱱᱰᱟᱨᱤ, ᱥᱤ ᱩᱲᱫᱩ, ᱰᱤ ᱵᱟᱝᱞᱟ᱾ ᱛᱮᱞᱟ ᱚᱯᱥᱮᱱ ᱥᱤ ᱩᱲᱫᱩ᱾